ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱚᱪᱪᱷᱮ ᱵᱮᱥᱤ ᱵᱚᱲᱚ ᱵᱷᱤᱰᱤᱭᱳ ᱫᱚ ᱵᱟᱝ ᱠᱟᱱᱟ, ᱪᱷᱳᱴᱳ ᱧᱚᱜ ᱜᱤᱧ ᱠᱚᱨᱟᱣ ᱠᱟᱫᱟ᱾ ᱢᱟᱱᱮ ᱪᱮᱫ ᱤᱧ ᱞᱟᱹᱭᱟ, ᱥᱟᱨᱟᱫᱤᱱ ᱫᱚᱢᱮ ᱫᱟᱜ ᱠᱮᱫᱟᱭ ᱟᱨ ᱛᱮᱦᱮᱧ ᱫᱚ ᱵᱚᱞ ᱠᱷᱮᱞ ᱦᱩᱭᱩᱜ ᱠᱟᱱᱟ, ᱛᱚ ᱧᱮᱞ ᱦᱚᱸᱞᱮ ᱪᱟᱞᱟᱜ ᱞᱟᱹᱜᱤᱫ᱾ ᱟᱨ ᱥᱟᱨᱟᱫᱤᱱ ᱵᱚᱞᱛᱮ ᱳᱭ 2ᱴᱟ 2:30ᱴᱟ ᱠᱷᱚᱱ ᱫᱟᱜ ᱠᱮᱫᱟᱭ, ᱮᱠᱫᱚᱢ 4ᱴᱟ 5ᱴᱟ ᱫᱷᱟᱹᱵᱤᱡ ᱫᱟᱜ ᱠᱟᱫᱟ᱾ ᱟᱨ ᱢᱟᱡᱟᱱ ᱢᱟᱱᱮ 5ᱴᱟ ᱥᱮᱫ ᱛᱮ ᱯᱷᱟᱸᱠᱟ ᱠᱟᱫᱟ, ᱳᱭ ᱡᱚᱱᱱᱚ ᱟᱞᱮ ᱦᱚᱸᱞᱮ ᱢᱚᱱᱮᱭᱮᱫᱟ ᱪᱟᱞᱟᱜ ᱟᱵᱚ, ᱪᱚᱞᱚ ᱠᱟᱹᱴᱤᱡ᱾ ᱟᱨ ᱵᱚᱞ ᱰᱟᱹᱦᱤ ᱫᱚ ᱫᱚᱢᱮ ᱥᱟᱺᱜᱤᱧ ᱨᱮ ᱛᱟᱠᱚ, ᱟᱹᱰᱤ ᱥᱟᱺᱜᱤᱧ ᱜᱮ, ᱪᱟᱞᱟᱣ ᱛᱮᱜᱮ ᱮᱠᱫᱚᱢ 1 ᱜᱷᱚᱱᱴᱟ ᱞᱟᱜᱟᱜᱼᱟ ᱛᱟᱲᱟᱢ ᱛᱮ᱾ ᱟᱨ ᱱᱚᱜᱼᱚᱭ ᱨᱮᱰᱤ ᱥᱮᱰᱤ ᱠᱟᱛᱮ ᱞᱮ ᱪᱟᱞᱟᱜ ᱠᱟᱱᱟ᱾ ᱥᱮᱨᱚᱠᱚᱢ ᱛᱮᱦᱮᱧ ᱫᱚ ᱮᱠᱫᱚᱢ ᱱᱚᱨᱢᱟᱞᱤ ᱵᱷᱟᱵᱮ ᱜᱮᱞᱮ ᱪᱟᱞᱟᱜ ᱠᱟᱱᱟ, ᱫᱚᱢᱮ ᱥᱟᱡᱟᱣ ᱵᱟᱡᱟᱣ ᱠᱟᱛᱮ ᱫᱚ ᱵᱟᱝ᱾ ᱢᱟᱱᱮ ᱫᱟᱜ ᱟᱠᱟᱫᱟᱭ ᱥᱮ, ᱟᱨ ᱛᱮᱦᱮᱧ ᱫᱚ ᱦᱚᱭᱛᱳ ᱩᱱᱟᱹᱜ ᱦᱚᱲ ᱦᱚᱸ ᱵᱟᱠᱚ ᱦᱚᱲᱚᱜᱼᱟ, ᱠᱚᱢ ᱠᱚᱢ ᱜᱮ᱾ ᱟᱨ ᱫᱟᱜ ᱟᱠᱟᱫᱟᱭ ᱵᱷᱟᱜᱮ ᱜᱮ᱾ ᱞᱟᱦᱟ ᱛᱮᱫᱚ ᱮᱠᱫᱚᱢ ᱦᱟᱲᱟᱢ ᱪᱷᱟᱛᱟ ᱠᱷᱟᱱ ᱜᱮ ᱤᱧ ᱫᱚ ᱵᱟᱹᱧ ᱦᱟᱛᱟᱣᱟ ᱦᱟᱲᱟᱢ ᱪᱷᱟᱛᱟ, ᱱᱮᱛᱟᱨ ᱫᱚ ᱦᱟᱲᱟᱢ ᱪᱷᱟᱛᱟ ᱜᱮ ᱵᱷᱟᱜᱮ, ᱡᱟᱛᱮ ᱜᱤᱫᱽᱨᱟᱹ ᱵᱟᱭ ᱞᱚᱦᱚᱫᱚᱜ ᱢᱟ᱾ ᱢᱟᱱᱮ ᱪᱮᱫ ᱤᱧ ᱞᱟᱹᱭᱟ, ᱛᱤᱱᱟᱹᱜ ᱛᱚᱯᱷᱟᱛ, ᱦᱮᱸ, ᱵᱟᱯᱞᱟ ᱞᱟᱦᱟ ᱟᱨ ᱵᱟᱯᱞᱟ ᱯᱚᱨᱮ᱾ ᱢᱟᱱᱮ ᱡᱟᱦᱟᱸ ᱠᱚ ᱵᱟᱝ ᱠᱟᱹᱢᱤᱭᱟ ᱚᱱᱟ ᱠᱚᱦᱚᱸᱢ ᱠᱟᱹᱢᱤᱭᱟ ᱵᱟᱯᱞᱟ ᱯᱚᱨᱮ, ᱡᱟᱦᱟᱸ ᱠᱚ ᱵᱟᱝ, ᱢᱟᱱᱮ ᱪᱮᱫ ᱤᱧ᱾ ᱛᱚ ᱱᱚᱜᱼᱚᱭ ᱞᱮ ᱪᱟᱞᱟᱜ ᱠᱟᱱᱟ᱾ ᱟᱨ ᱪᱮᱫ ᱤᱧ ᱞᱟᱹᱭᱟ, ᱨᱤᱢᱤᱞ ᱫᱚ ᱠᱚᱢ ᱠᱚᱢ ᱧᱮᱞᱚᱜ ᱠᱟᱱᱟ᱾ ᱟᱨ ᱠᱚᱢ ᱠᱚᱢᱮ ᱫᱟᱜ ᱮᱫᱟ, ᱮᱠᱫᱚᱢ ᱠᱚᱢ ᱠᱚᱢ, ᱳᱭ ᱡᱚᱱᱱᱚ ᱞᱮ ᱪᱟᱞᱟᱜ ᱠᱟᱱᱟ, ᱵᱟᱠᱷᱟᱱ ᱫᱚ ᱪᱟᱞᱟᱣ ᱵᱟᱞᱮ ᱪᱟᱞᱟᱣ ᱠᱚᱜᱼᱟ ᱜᱤᱫᱽᱨᱟᱹ ᱟᱛᱮ ᱫᱚ᱾ ᱟᱨ ᱚᱱᱮ ᱩᱞ ᱫᱟᱨᱮ ᱫᱤᱥᱟᱹᱜ ᱠᱟᱱᱟ, ᱩᱞ ᱠᱟᱱᱴᱷᱟᱲ, ᱚᱱᱟ ᱫᱚ ᱟᱞᱮᱭᱟᱜ ᱫᱟᱨᱮ ᱜᱮ ᱠᱟᱱᱟ, ᱮᱠᱫᱚᱢ ᱢᱟᱴᱷ ᱨᱮ ᱫᱚᱢᱮ ᱡᱚᱜ ᱛᱟᱞᱮ ᱜᱮᱭᱟ᱾ ᱟᱨ ᱠᱩᱢᱵᱽᱲᱩ ᱦᱚᱸ ᱚᱱᱠᱟ ᱜᱮᱠᱚ ᱠᱩᱢᱵᱽᱲᱩᱭᱟ, ᱢᱟᱱᱮ ᱢᱟᱴᱷ ᱛᱟᱞᱟ ᱨᱮ ᱥᱮ ᱮᱠᱫᱚᱢ ᱡᱮ ᱡᱟ ᱯᱟᱲᱮ ᱮᱠᱫᱚᱢ ᱠᱚ ᱛᱤᱭᱳᱜ ᱤᱫᱤᱭᱟ᱾ ᱟᱨ ᱦᱚᱭ ᱞᱮᱠᱷᱟᱱ ᱫᱚ ᱞᱟᱹᱭ ᱵᱟᱝ ᱦᱩᱭᱩᱜᱼᱟ, ᱮᱠᱫᱚᱢ ᱥᱚᱸᱜᱮ ᱛᱮ ᱦᱚᱲ ᱠᱚ ᱦᱤᱡᱩᱜᱼᱟ᱾ ᱟᱨ ᱚᱱᱮ ᱚᱱᱠᱟ ᱠᱟᱹᱴᱤᱡ ᱠᱟᱹᱴᱤᱡ ᱠᱚᱢ ᱠᱚᱢ ᱨᱤᱢᱤᱞ ᱧᱮᱞᱚᱜ ᱠᱟᱱᱟ᱾ ᱛᱟᱹᱣ ᱟᱛᱳ ᱨᱮ ᱦᱩᱭᱩᱜ ᱠᱟᱱᱟ ᱥᱮ, ᱳᱭ ᱡᱚᱱᱱᱚ ᱠᱟᱹᱴᱤᱡ ᱪᱟᱞᱟᱣ ᱵᱩᱡᱷᱟᱹᱣ ᱟᱹᱱᱤᱡ ᱠᱟᱱᱟ᱾ ᱮᱴᱟᱜ ᱟᱛᱳ ᱨᱮᱫᱚ ᱵᱟᱢ ᱪᱟᱞᱟᱣ ᱠᱚᱜᱼᱟ, ᱱᱤᱡᱮᱨ ᱟᱛᱳ ᱦᱚᱛᱮᱡ ᱛᱮᱜᱮ ᱪᱟᱞᱟᱣ ᱦᱩᱭᱩᱜ ᱠᱟᱱᱟ᱾ ᱱᱚᱜᱼᱚᱭ ᱪᱟᱞᱟᱜ ᱠᱟᱱᱟᱞᱮ, ᱮᱠᱫᱚᱢ ᱞᱮ ᱛᱤᱭᱳᱜ ᱟᱹᱜᱩᱭᱮᱫᱟ ᱟᱨ ᱠᱟᱹᱴᱤᱡ ᱠᱷᱟᱱ ᱜᱮ, ᱢᱟᱱᱮ ᱵᱚᱦᱩ ᱥᱟᱺᱜᱤᱧ ᱜᱮ, ᱳᱭ ᱡᱚᱱᱱᱚ ᱥᱚᱢᱚᱭ ᱦᱚᱸ ᱞᱟᱜᱟᱜ ᱠᱟᱱᱟ᱾ ᱟᱨ ᱱᱚᱜᱼᱚᱭ ᱱᱚᱛᱮ ᱨᱮ ᱠᱷᱮᱞ ᱦᱩᱭᱩᱜ ᱠᱟᱱᱟ᱾ ᱮᱠᱫᱚᱢ ᱠᱟᱹᱴᱤᱡ ᱠᱟᱹᱴᱤᱡ ᱠᱚ ᱧᱮᱞᱚᱜ ᱠᱟᱱᱟ, ᱢᱟᱱᱮ ᱪᱮᱫ ᱞᱮᱠᱟ ᱠᱟᱛᱮ ᱡᱮᱧ ᱛᱩᱞᱟᱹᱣ ᱠᱟᱜ ᱠᱚᱣᱟ ᱤᱧ ᱦᱚᱸ ᱵᱟᱹᱧ ᱵᱩᱡᱽ ᱫᱟᱲᱮ ᱠᱟᱣᱫᱟ᱾ ᱛᱚᱠᱷᱚᱱ ᱛᱟᱲᱟᱦᱩᱲᱟᱹ ᱛᱟᱲᱟᱦᱩᱲᱟᱹ ᱨᱮ ᱠᱚᱢ ᱠᱚᱢ ᱠᱟᱹᱴᱤᱡ ᱛᱩᱞᱟᱹᱣ ᱦᱩᱭᱩᱜᱼᱟ ᱛᱚ, ᱵᱚᱞ ᱠᱷᱮᱞ ᱧᱮᱞ ᱡᱮᱦᱮᱛᱩᱧ ᱪᱟᱞᱟᱣ ᱠᱟᱱᱟ, ᱵᱟᱝ ᱛᱩᱞᱟᱹᱣ ᱞᱮᱠᱷᱟᱱ ᱫᱚ ᱵᱟᱝ ᱜᱟᱱᱚᱜᱼᱟ᱾ ᱳᱭ ᱡᱚᱱᱱᱚ ᱢᱟᱱᱮ ᱪᱟᱞᱟᱣ ᱛᱚᱨᱟ ᱜᱤᱧ ᱛᱩᱞᱟᱹᱣ ᱞᱮᱫᱟ ᱠᱚᱢ ᱧᱚᱜ᱾ ᱟᱨ ᱪᱮᱫ ᱜᱟᱯᱟ ᱵᱷᱟᱜᱮ ᱴᱷᱤᱠᱤᱧ ᱩᱫᱩᱜ ᱟᱯᱮᱭᱟ᱾ ᱟᱨ ᱱᱮᱛᱟᱨ ᱫᱚ ᱫᱟᱨᱮ ᱠᱚᱠᱚ ᱨᱚᱦᱚᱭ ᱠᱟᱫᱟ ᱫᱚᱢᱮ, ᱟᱠᱟᱥᱢᱩᱱᱤ ᱫᱟᱨᱮ᱾ ᱞᱟᱦᱟ ᱫᱚ ᱵᱟᱝ ᱛᱟᱦᱮᱸ ᱠᱟᱱᱟ, ᱮᱠᱫᱚᱢ ᱯᱩᱨᱟᱹ ᱯᱷᱟᱸᱠᱟ ᱢᱟᱴᱷ᱾ ᱟᱨ ᱱᱮᱛᱟᱨ ᱫᱷᱟᱨᱮ ᱫᱷᱟᱨᱮ ᱛᱮ ᱫᱟᱨᱮ ᱠᱚᱠᱚ ᱨᱚᱦᱚᱭ ᱠᱟᱫᱟ, ᱟᱨᱠᱤ ᱥᱤᱛᱩᱝ ᱵᱮᱲᱟ ᱧᱮᱞ ᱦᱚᱲ ᱠᱚ ᱥᱩᱵᱤᱫᱷᱟᱜᱼᱟ, ᱵᱷᱟᱜᱮ ᱴᱷᱤᱠ ᱩᱢᱩᱞ ᱨᱮ ᱫᱩᱲᱩᱵ ᱫᱩᱲᱩᱵ ᱠᱚ ᱧᱮᱞᱟ᱾ ᱛᱚ ᱱᱚᱜᱼᱚᱭ ᱱᱚᱝᱠᱟ ᱠᱷᱮᱞ ᱦᱩᱭᱩᱜ ᱠᱟᱱᱟ᱾ ᱞᱟᱥᱴᱮ ᱥᱚᱢᱚᱭ ᱞᱮ ᱪᱟᱞᱟᱣ ᱟᱠᱟᱱᱟ, ᱮᱠᱫᱚᱢ ᱯᱷᱟᱭᱱᱮᱞ, ᱢᱟᱱᱮ ᱯᱷᱟᱭᱱᱮᱞ ᱫᱚ ᱵᱟᱝ, ᱞᱟᱥᱴ ᱠᱷᱮᱞ ᱥᱚᱢᱚᱭ᱾ ᱟᱨ ᱱᱚᱛᱮ ᱚᱲᱟᱜ ᱦᱮᱡ ᱠᱟᱛᱮ ᱦᱟᱹᱱᱤ ᱵᱟᱵᱟ ᱪᱮᱫ ᱞᱮᱠᱟᱭ ᱡᱚᱢ ᱮᱫᱟ, ᱴᱷᱚᱸᱜᱟᱭ ᱡᱚᱢ ᱮᱫᱟ, ᱞᱚᱞᱤᱯᱚᱯ᱾ ᱛᱚ ᱡᱚᱢᱮ ᱥᱮᱬᱟ ᱠᱟᱫᱟᱭ ᱥᱮ, ᱳᱭ ᱡᱚᱱᱱᱚ ᱟᱡ ᱛᱮᱜᱮᱧ ᱡᱚᱢ ᱦᱚᱪᱚᱭᱮᱭᱟ᱾ ᱢᱟᱱᱮ ᱟᱡ ᱛᱮᱦᱚᱸᱭ ᱡᱚᱢ ᱜᱮᱭᱟ, ᱤᱧ ᱦᱚᱸᱧ ᱟᱡᱚᱣᱟᱭ ᱜᱮᱭᱟ᱾ ᱪᱮᱫ ᱞᱮᱠᱟᱭ ᱡᱚᱢ ᱮᱫᱟ᱾ ᱱᱚᱣᱟ ᱫᱚ ᱢᱚᱪᱟ ᱨᱮᱫᱚ ᱵᱟᱝ ᱞᱟᱴᱷᱟᱜᱼᱟ, ᱢᱚᱪᱟ ᱨᱮ ᱤᱫᱤ ᱛᱚᱨᱟ ᱜᱮ ᱜᱚᱞᱟᱜᱼᱟ᱾ ᱟᱨ ᱱᱚᱛᱮ ᱡᱷᱤᱞᱟᱹᱯᱤ ᱞᱮ ᱦᱟᱛᱟᱣ ᱟᱹᱜᱩ ᱠᱟᱫᱟ, ᱢᱟᱱᱮ ᱟᱹᱰᱤ ᱪᱷᱟᱴ ᱠᱚ ᱡᱩᱛ ᱠᱟᱫᱟ ᱮᱠᱫᱚᱢ ᱵᱷᱟᱜᱮ ᱴᱷᱤᱠ, ᱡᱮ ᱞᱟᱹᱵᱤᱫ ᱞᱟᱹᱵᱤᱫ ᱛᱟᱣ ᱵᱟᱝ, ᱵᱷᱟᱜᱮ ᱴᱷᱤᱠ ᱜᱮᱠᱚ ᱡᱩᱛ ᱠᱟᱫᱟ᱾ ᱵᱟᱠᱷᱟᱱ ᱢᱟᱱᱮ ᱚᱱᱠᱟ ᱯᱚᱨᱚᱵᱽ ᱠᱚᱨᱮ ᱥᱚᱢᱚᱭ ᱡᱷᱤᱞᱟᱹᱯᱤ ᱠᱚ, ᱟᱵᱚ ᱦᱚᱲ ᱯᱚᱨᱚᱵᱽ ᱨᱮᱫᱚ ᱡᱷᱚᱛᱚ ᱨᱮᱜᱮ ᱮᱠᱫᱚᱢ ᱡᱷᱤᱞᱟᱹᱯᱤ ᱫᱚᱢ ᱧᱟᱢ ᱜᱮᱭᱟ᱾ ᱞᱟᱹᱵᱤᱫ ᱞᱟᱹᱵᱤᱫ ᱠᱚ ᱡᱩᱛ ᱠᱟᱜᱼᱟ ᱥᱮ, ᱵᱷᱟᱜᱮ ᱵᱟᱭ ᱵᱩᱡᱷᱟᱹᱜᱼᱟ᱾ ᱱᱚᱸᱰᱮ ᱫᱚ ᱟᱹᱰᱤ ᱪᱷᱟᱴ ᱠᱚ ᱵᱮᱱᱟᱣ ᱠᱟᱫᱟ᱾ ᱟᱨ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾